ᱦᱟᱺᱰᱤ ᱧᱩ ᱞᱮᱠᱟ ᱱᱚᱣᱟ ᱪᱤᱱᱛᱟᱹ ᱫᱚ ᱪᱟᱞᱟᱣ ᱩᱛᱟᱹᱨᱚᱜ ᱛᱟᱢᱟ᱾ ᱛᱟᱭᱚᱢ ᱛᱮ ᱟᱢᱟᱜ ᱵᱚᱡᱷᱟ ᱫᱚ ᱮᱠᱟᱞ ᱚᱴᱟᱝ ᱪᱟᱵᱟᱜ ᱛᱟᱢᱟ᱾ ᱤᱧ ᱫᱚ ᱞᱟᱦᱟ ᱠᱷᱚᱱᱤᱧ ᱧᱩ ᱞᱮᱜᱟᱣ ᱟᱠᱟᱫ ᱜᱮᱭᱟ᱾ ᱟᱨ ᱤᱧᱟᱹᱜ ᱟᱹᱛᱩ ᱨᱮ ᱤᱧ ᱜᱮ ᱠᱟᱡᱟᱠ ᱦᱟᱺᱰᱤ ᱧᱩ ᱦᱚᱲ ᱫᱚ᱾ ᱤᱧ ᱫᱤᱱᱟᱹᱢ ᱦᱤᱞᱳᱜ ᱟᱭᱢᱟ ᱵᱚᱛᱚᱞ ᱦᱟᱺᱰᱤ ᱧᱩ ᱦᱚᱲ ᱠᱟᱹᱱᱟᱹᱧ᱾ ᱮᱱᱦᱚᱸ ᱤᱧᱟᱹᱜ ᱵᱚᱡᱷᱟ ᱫᱚ ᱚᱠᱚᱭ ᱨᱟᱣᱟᱞ ᱞᱮᱱᱟ? ᱦᱮ ᱜᱚ, ᱦᱮ ᱜᱚ, ᱦᱮ ᱢᱟᱦᱟᱥᱚᱭ, ᱦᱮ ᱢᱟᱦᱟᱥᱚᱭ, ᱢᱟᱥᱮ ᱱᱚᱣᱟ ᱵᱚᱡᱷᱟ ᱤᱧᱟᱹᱜ ᱫᱮᱭᱟ ᱠᱷᱚᱱ ᱚᱪᱚᱜ ᱞᱟᱹᱜᱤᱫ ᱡᱟᱦᱟᱱ ᱩᱯᱟᱹᱭ ᱞᱟᱹᱭᱟᱹᱧ ᱢᱮ᱾ ᱦᱮ ᱢᱟᱦᱟᱥᱚᱭ, ᱦᱮ ᱢᱟᱦᱟᱥᱚᱭ, ᱥᱟᱨ, ᱯᱞᱤᱡᱽ᱾ ᱩᱯᱟᱹᱭ? ᱯᱟᱲᱦᱟᱣ ᱢᱮ, ᱠᱟᱡᱟᱠ ᱛᱮ ᱯᱟᱲᱦᱟᱣ ᱢᱮ᱾ ᱯᱟᱲᱦᱟᱣ ᱞᱮᱱᱠᱷᱟᱱᱮᱢ ᱟᱢᱟᱜ ᱵᱚᱡᱷᱟ ᱫᱚ ᱥᱟᱱᱟᱢ ᱞᱮ ᱪᱟᱵᱟᱜ ᱛᱟᱢᱟ᱾ ᱛᱤᱱᱟᱹᱜ ᱮᱢ ᱯᱟᱲᱦᱟᱜᱼᱟ? ᱟᱞᱚᱢ ᱨᱟᱜᱟ ᱵᱟᱹᱵᱩ, ᱟᱞᱚᱢ ᱦᱚᱢᱚᱨᱟ, ᱤᱧ ᱞᱮᱠᱟ ᱮᱱᱮᱡ ᱥᱮᱨᱮᱧ ᱨᱟᱹᱥᱠᱟᱹ ᱡᱚᱝ ᱢᱮ᱾ ᱟᱞᱚᱢ ᱨᱟᱜᱟ ᱵᱟᱹᱵᱩ, ᱟᱞᱚᱢ ᱦᱚᱢᱚᱨᱟ, ᱤᱧ ᱞᱮᱠᱟ ᱮᱱᱮᱡ ᱥᱮᱨᱮᱧ ᱨᱟᱹᱥᱠᱟᱹ ᱡᱚᱝ ᱢᱮ᱾ ᱮᱱᱮᱡ ᱢᱮ, ᱠᱟᱡᱟᱠ ᱛᱮ ᱥᱚᱜᱚᱭ ᱢᱮ, ᱱᱚᱣᱟ ᱫᱷᱟᱹᱨᱛᱤ ᱨᱮᱭᱟᱜ ᱦᱤᱲᱤᱧ ᱠᱟᱛᱮ ᱮᱱᱮᱡ ᱢᱮ᱾ ᱪᱟᱞᱟᱜ ᱢᱮ, ᱥᱤᱱᱮᱢᱟ ᱦᱚᱞ ᱛᱮ ᱪᱟᱞᱟᱜ ᱢᱮ, ᱢᱚᱱ ᱫᱚ ᱨᱟᱣᱟᱞ ᱩᱛᱟᱹᱨᱚᱜ ᱛᱟᱢᱟ, ᱨᱟᱹᱥᱠᱟᱹ ᱛᱮ ᱯᱮᱨᱮᱡᱚᱜ ᱛᱟᱢᱟ᱾ ᱟᱫᱚ ᱮᱠᱟᱞ ᱚᱴᱟᱝ ᱪᱟᱵᱟᱜ ᱛᱟᱢᱟ᱾